ᱦᱳᱭ᱾ ᱦᱳᱭ, ᱱᱚᱰᱮ ᱥᱟᱵ ᱫᱚᱦᱚᱭ ᱯᱮ᱾ ᱦᱳᱭ, ᱢᱟᱹᱡᱷᱤ ᱵᱚᱫᱚᱞ ᱠᱚᱣᱟ, ᱱᱚᱣᱟ ᱦᱮᱱᱰᱵᱤᱞ ᱞᱮ ᱨᱟᱯᱟᱜᱮᱫ ᱛᱟᱠᱚᱣᱟᱞᱮ ᱟᱞᱮ ᱡᱚᱛᱚ᱾ ᱵᱚᱨᱚ ᱯᱟᱛᱟ ᱨᱮᱫᱚ ᱟᱞᱮ ᱡᱟᱦᱟᱸ ᱢᱟᱹᱡᱷᱤ ᱵᱚᱫᱚᱞ ᱞᱤᱭᱟᱹᱛᱮ, ᱢᱟᱹᱡᱷᱤ ᱵᱚᱱ ᱵᱚᱫᱚᱞ ᱠᱚᱣᱟ, ᱥᱚᱢᱟᱡᱽ ᱵᱚᱱ ᱥᱩᱥᱟᱹᱨᱟ, ᱟᱹᱛᱩ ᱵᱚᱱ ᱥᱩᱫᱷᱟᱹᱨᱟ᱾ ᱢᱩᱨᱩᱠ ᱢᱟᱹᱡᱷᱤ ᱡᱩᱫᱤ ᱵᱚᱭᱦᱟ ᱵᱚᱱ ᱫᱚᱦᱚ ᱠᱚᱣᱟ, ᱮᱱᱠᱷᱟᱱ ᱵᱷᱟᱨᱚᱛ ᱫᱤᱥᱚᱢ ᱟᱵᱚᱣᱟᱜ ᱧᱩᱛᱟᱹᱛ ᱜᱮ ᱛᱟᱦᱮᱱ ᱠᱟᱱ ᱛᱟᱵᱚᱱᱟ᱾ ᱚᱱᱟ ᱞᱮᱠᱟᱛᱮ ᱥᱟᱱᱟᱢ ᱠᱚ ᱢᱟᱨᱥᱟᱞ ᱞᱟᱹᱜᱤᱫ ᱛᱮ ᱟᱞᱮ ᱱᱚᱣᱟ ᱵᱚᱨᱚ ᱯᱟᱛᱟ ᱞᱮ ᱦᱮᱡ ᱟᱠᱟᱱᱟ ᱵᱟᱜᱽᱢᱩᱱᱰᱤ ᱠᱷᱚᱱᱟᱜ᱾ ᱜᱚᱴᱟ ᱜᱮ ᱱᱚᱣᱟ ᱠᱚᱨᱮ ᱦᱚᱸ ᱢᱮᱱᱟᱜ ᱟᱠᱟᱫ ᱞᱮᱜᱮᱭᱟ, ᱢᱮᱱᱠᱷᱟᱱ ᱟᱞᱮ ᱫᱚ ᱱᱟᱯᱟᱭ ᱠᱟᱹᱢᱤ ᱢᱮᱱᱛᱮ ᱞᱮ ᱦᱮᱡ ᱟᱠᱟᱱᱟ᱾ ᱟᱵᱚᱣᱟᱜ ᱡᱮᱢᱚᱱ ᱜᱚᱴᱟ ᱫᱤᱥᱚᱢ ᱜᱮ ᱡᱮᱢᱚᱱ ᱵᱷᱟᱹᱞᱤ ᱱᱟᱯᱟᱭ ᱛᱟᱦᱮᱱ ᱛᱟᱵᱚᱱ ᱢᱟ᱾ ᱢᱩᱨᱩᱠ ᱢᱟᱹᱡᱷᱤ ᱵᱚᱱ ᱫᱚᱦᱚ ᱠᱚ ᱞᱮᱠᱷᱟᱱ ᱚᱯᱷᱤᱥ ᱟᱫᱟᱞᱚᱛ ᱡᱩᱫᱤ ᱟᱵᱚ ᱵᱚᱱ ᱵᱷᱮᱡᱟ ᱠᱟᱭᱟ, ᱩᱱᱤ ᱢᱩᱨᱩᱠ ᱢᱟᱹᱡᱷᱤ ᱪᱮᱫ ᱦᱚᱸ ᱵᱟᱭ ᱵᱤᱪᱟᱹᱨ ᱫᱟᱲᱮᱭᱟᱜ ᱛᱟᱵᱚᱱᱟ᱾ ᱦᱮᱸ, ᱟᱫᱚ ᱚᱱᱟ ᱞᱮᱠᱟᱛᱮ ᱯᱟᱹᱦᱤᱞ ᱫᱚ ᱢᱩᱨᱩᱠ ᱢᱟᱹᱡᱷᱤ ᱠᱚᱣᱟᱜ ᱡᱚᱛᱚ ᱜᱮ ᱟᱭᱳ ᱵᱟᱵᱟ ᱠᱚᱣᱟᱜ ᱵᱟᱝ ᱛᱟᱦᱮᱸ ᱠᱟᱱᱟ, ᱩᱱᱠᱩᱣᱟᱜ ᱡᱚᱱᱢᱚ ᱥᱟᱨᱴᱤᱯᱷᱤᱠᱮᱴ ᱵᱟᱝ ᱛᱟᱦᱮᱸ ᱠᱟᱱᱟ᱾ ᱱᱤᱛᱚᱜ ᱥᱟᱱᱟᱢ ᱦᱚᱲ ᱠᱚ ᱚᱞ ᱯᱟᱲᱦᱟᱜ ᱠᱟᱱᱟ᱾ ᱟᱵᱚ ᱡᱩᱫᱤ ᱵᱚᱱ ᱵᱷᱮᱡᱟ ᱠᱟᱭᱟ ᱚᱯᱷᱤᱥ ᱨᱮ, ᱩᱱᱤ ᱪᱮᱫ ᱦᱚᱸ ᱟᱹᱛᱩ ᱨᱮᱭᱟᱜ ᱥᱚᱢᱟᱡᱽ ᱨᱮᱭᱟᱜ ᱠᱟᱛᱷᱟ ᱵᱟᱭ ᱨᱚᱲ ᱫᱟᱲᱮᱭᱟᱜᱼᱟ᱾ ᱩᱱᱤ ᱡᱩᱫᱤ ᱵᱤᱰᱤᱳ ᱴᱷᱮᱱ ᱵᱚᱱ ᱵᱷᱮᱡᱟ ᱠᱟᱭᱟ, ᱪᱮᱫ ᱦᱚᱸ ᱵᱟᱭ ᱢᱮᱱ ᱫᱟᱲᱮᱭᱟᱜᱼᱟ, ᱚᱞ ᱠᱟᱛᱮ ᱪᱮᱫ ᱦᱚᱸ ᱟᱹᱛᱩ ᱨᱮᱭᱟᱜ ᱵᱟᱭ ᱤᱫᱤ ᱫᱟᱲᱮᱭᱟᱜᱼᱟ᱾ ᱛᱟᱦᱚᱞᱮ ᱚᱱᱟ ᱡᱟᱦᱟᱸᱛᱮ ᱚᱞ ᱯᱟᱲᱦᱟᱜ ᱥᱤᱠᱷᱱᱟᱹᱛ ᱢᱟᱹᱡᱷᱤ ᱵᱚᱱ ᱫᱚᱦᱚ ᱠᱚᱣᱟ, ᱚᱱᱟ ᱞᱮᱠᱟᱛᱮ ᱟᱵᱚ ᱟᱹᱛᱩ ᱵᱚᱱ ᱥᱩᱫᱷᱟᱹᱨᱟ᱾ ᱚᱱᱟ ᱡᱟᱦᱟᱸ ᱛᱟᱦᱚᱞᱮ ᱱᱚᱝᱠᱟᱱᱟᱜ ᱠᱟᱹᱢᱤ ᱦᱚᱨᱟ ᱞᱮ ᱟᱬᱜᱚ ᱟᱠᱟᱱ ᱛᱟᱵᱚᱱᱟ᱾ ᱱᱚᱣᱟ ᱢᱟᱲᱟᱝ ᱪᱮᱫ ᱪᱤᱠᱟᱹᱛᱮ ᱯᱮ ᱮᱦᱚᱵ ᱠᱮᱫ ᱛᱟᱵᱚᱱᱟ? ᱪᱮᱫ ᱦᱚᱛᱮᱡ ᱛᱮ ᱮᱦᱚᱵ ᱮᱱᱟ? ᱱᱚᱣᱟ ᱫᱚ ᱮᱦᱚᱵ ᱮᱱᱟ, ᱪᱮᱫᱟᱜ ᱵᱟᱵᱚᱱ ᱵᱩᱡᱷᱟᱹᱜ ᱠᱟᱱᱟ ᱟᱵᱚ ᱫᱤᱥᱚᱢ ᱨᱮ ᱟᱵᱚᱣᱟᱜ ᱥᱚᱢᱟᱡᱽ ᱫᱚ ᱧᱩᱛᱟᱹᱛ ᱜᱮ ᱛᱟᱦᱮᱱ ᱠᱟᱱᱟ, ᱢᱟᱨᱥᱟᱞᱚᱜ ᱢᱟ ᱢᱮᱱᱛᱮ ᱡᱚᱛᱚ ᱟᱹᱛᱩ ᱨᱮᱜᱮ ᱥᱚᱢᱟᱡᱽ ᱵᱚᱱ ᱥᱩᱫᱷᱟᱹᱨᱟ, ᱱᱚᱝᱠᱟ ᱜᱮ ᱥᱟᱱᱟᱢ ᱫᱤᱥᱚᱢ ᱨᱮᱜᱮ ᱢᱟᱹᱡᱷᱤ ᱵᱚᱱ ᱵᱚᱫᱚᱞ ᱠᱚᱣᱟ᱾ ᱚᱱᱟ ᱞᱮᱠᱟᱛᱮ ᱟᱞᱮ ᱫᱚ ᱱᱚᱣᱟ ᱥᱚᱝᱵᱤᱫᱷᱟᱱ ᱟᱹᱭᱤᱱ ᱞᱮᱠᱟᱛᱮᱞᱮ ᱛᱟᱲᱟᱢᱮᱫ ᱛᱟᱵᱚᱱᱟ ᱟᱨ ᱜᱚᱴᱟ ᱫᱤᱥᱚᱢ ᱜᱮᱞᱮ ᱯᱨᱚᱪᱟᱨᱮᱫ ᱛᱟᱵᱚᱱᱟ ᱡᱮ ᱱᱟᱯᱟᱭ ᱠᱟᱹᱢᱤ ᱨᱮᱵᱚᱱ ᱛᱟᱦᱮᱱᱟ ᱟᱨ ᱟᱹᱛᱩ ᱫᱚ ᱢᱟᱹᱡᱷᱤ ᱵᱚᱱ ᱵᱚᱫᱚᱞ ᱠᱚᱣᱟ, ᱟᱹᱛᱩ ᱫᱚ ᱵᱚᱱ ᱥᱩᱫᱷᱟᱹᱨᱟ᱾ ᱚᱱᱟ ᱞᱮᱠᱟᱛᱮ ᱟᱞᱮ ᱫᱚ ᱱᱚᱣᱟ ᱠᱟᱹᱢᱤ ᱨᱮᱞᱮ ᱟᱬᱜᱚ ᱟᱠᱟᱱᱟ᱾ ᱵᱟᱠᱷᱟᱱ ᱚᱠᱟ ᱨᱮᱦᱚᱸ ᱡᱷᱟᱢᱮᱞᱟ ᱫᱚ ᱵᱟᱝ ᱦᱩᱭ ᱠᱟᱱᱟ, ᱟᱯᱮ ᱱᱚᱜᱼᱚᱭ ᱱᱚᱰᱮ ᱵᱚᱨᱚ ᱯᱟᱛᱟ ᱨᱮᱜᱮ ᱦᱟᱸᱜ ᱱᱚᱝᱠᱟ ᱡᱷᱟᱢᱮᱞᱟ ᱦᱩᱭᱩᱜ ᱠᱟᱱᱟ᱾ ᱦᱮᱸ, ᱟᱞᱮ ᱫᱚ ᱱᱚᱣᱟ ᱠᱟᱹᱢᱤ ᱫᱚ ᱦᱟᱡᱟᱨ ᱯᱮ ᱵᱚᱱᱫᱚ ᱞᱮ ᱨᱮᱦᱚᱸ ᱮᱱᱠᱷᱟᱱ ᱥᱚᱝᱵᱤᱫᱷᱟᱱ ᱟᱹᱭᱤᱱ ᱞᱮᱠᱟᱛᱮᱞᱮ ᱠᱟᱹᱢᱤ ᱜᱮᱭᱟ ᱟᱨ ᱱᱚᱣᱟ ᱫᱚᱞᱮ ᱟᱲᱟᱜ ᱜᱮᱭᱟ᱾ ᱠᱷᱟᱴᱚ ᱢᱟᱪᱷᱟ ᱡᱩᱫᱤ ᱩᱯᱨᱩᱢ ᱞᱟᱹᱭ ᱠᱷᱟᱱ᱾ ᱦᱮᱸ, ᱠᱷᱟᱴᱚ ᱢᱟᱪᱷᱟ ᱡᱩᱫᱤ ᱞᱤᱧ ᱞᱟᱹᱭᱫᱟ, ᱟᱫᱚ ᱟᱯᱮ ᱫᱚ ᱪᱮᱫ ᱚᱥᱩᱵᱤᱫᱷᱟ ᱦᱩᱭᱱᱟ? ᱱᱚᱣᱟ ᱵᱚᱨᱚ ᱯᱟᱛᱟ ᱨᱮᱯᱮ ᱡᱷᱟᱢᱮᱞᱟᱭᱮᱫ ᱞᱮᱭᱟ, ᱟᱞᱮ ᱫᱚ ᱱᱟᱯᱟᱭ ᱠᱟᱹᱢᱤ ᱢᱮᱱᱛᱮ ᱞᱮ ᱦᱮᱡ ᱟᱠᱟᱱᱟ ᱟᱨ ᱱᱚᱣᱟ ᱥᱚᱝᱵᱤᱫᱷᱟᱱ ᱛᱟᱞᱟ ᱛᱮᱞᱮ ᱠᱟᱹᱢᱤ ᱠᱟᱱᱟ᱾ ᱜᱚᱰᱮᱛ ᱪᱮᱫᱟᱜ ᱠᱚ ᱜᱤᱛᱤᱡ ᱠᱟᱱᱟ ᱢᱟᱹᱱᱢᱤ? ᱢᱟᱹᱱᱢᱤ ᱪᱮᱫᱟᱜ ᱥᱮᱸᱜᱮᱞ ᱢᱟᱹᱡᱷᱤ ᱠᱚ ᱛᱮᱭᱟᱨᱚᱜᱼᱟ, ᱥᱚᱨᱠᱟᱨ ᱚᱱᱟ ᱨᱮᱱᱟᱜ ᱡᱚᱵᱟᱵ ᱢᱟᱲᱟᱝ ᱮᱢ ᱞᱮᱯᱮ᱾ ᱛᱮᱦᱮᱧ ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱟᱫᱷᱟ ᱡᱤᱵᱚᱱ ᱨᱮ ᱚᱱᱟ ᱨᱮᱱᱟᱜ, ᱚᱱᱟ ᱜᱩᱡᱩᱜ ᱨᱮᱱᱟᱜ ᱚᱱᱟ ᱦᱚᱠ ᱛᱮ᱾ ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱤᱧ ᱜᱮ ᱢᱚᱦᱟᱫᱮᱵ ᱢᱟᱱᱰᱤ, ᱫᱤᱥᱚᱢ ᱫᱟᱬᱟᱱ ᱤᱭᱟᱹ᱾ ᱛᱚ ᱥᱟᱱᱟᱢ ᱫᱤᱥᱚᱢ ᱨᱮᱱ ᱵᱟᱵᱟ ᱛᱟᱠᱚ, ᱵᱟᱹᱵᱩ ᱛᱟᱠᱚ, ᱢᱟᱹᱭ ᱛᱟᱠᱚ ᱴᱷᱮᱱ ᱱᱮᱦᱚᱨᱚᱜ ᱠᱟᱱᱟ ᱡᱮ ᱱᱩᱠᱩ ᱱᱚᱰᱮ ᱥᱮᱸᱜᱮᱞ ᱯᱟᱹᱴᱤ ᱠᱚ ᱦᱮᱡ ᱠᱟᱱᱟ ᱠᱚ ᱡᱮ ᱢᱟᱹᱡᱷᱤ ᱵᱚᱱ ᱵᱚᱫᱚᱞ ᱠᱚᱣᱟ᱾ ᱟᱵᱚᱨᱮᱱ ᱢᱟᱹᱡᱷᱤ ᱠᱚᱫᱚ ᱪᱮᱫ ᱠᱚ ᱫᱳᱥ ᱠᱟᱜ ᱛᱟᱵᱚᱱᱟ ᱡᱮ ᱩᱱᱠᱩ ᱵᱚᱱ ᱵᱚᱫᱚᱞ ᱠᱚᱣᱟ ᱢᱮᱱᱛᱮ? ᱟᱨ ᱱᱩᱠᱩ ᱥᱚᱝᱵᱤᱫᱷᱟᱱ ᱟᱹᱭᱤᱱ ᱠᱚ ᱩᱫᱩᱜ ᱟᱵᱚᱱ ᱠᱟᱱᱟ᱾ ᱥᱚᱝᱵᱤᱫᱷᱟᱱ ᱨᱮ ᱡᱩᱫᱤ ᱟᱹᱭᱤᱱ ᱵᱚᱱ ᱩᱫᱩᱜᱟ ᱵᱚᱱ, ᱥᱮ ᱥᱚᱝᱵᱤᱫᱷᱟᱱ ᱟᱹᱭᱤᱱ ᱵᱚᱱ ᱛᱟᱲᱟᱢ ᱵᱚᱱ, ᱛᱟᱦᱞᱮ ᱟᱵᱚ ᱥᱟᱱᱛᱟᱲ ᱫᱚᱵᱚᱱ ᱨᱮᱸᱜᱮᱡ ᱛᱮᱵᱚᱱ ᱢᱟᱱᱮ ᱨᱚᱦᱚᱲ ᱪᱟᱵᱟᱜ ᱟᱵᱚᱱ, ᱜᱚᱡ ᱪᱟᱵᱟᱜ ᱟᱵᱚᱱ ᱟᱵᱚ ᱫᱚ᱾ ᱩᱱᱟᱹᱜ ᱠᱳᱨᱴ ᱨᱮ ᱴᱟᱠᱟ ᱯᱩᱭᱥᱟᱹ ᱵᱟᱵᱚᱱ ᱢᱟᱱᱮ ᱮᱢ ᱫᱟᱲᱮᱭᱟᱜ ᱵᱚᱱ᱾ ᱫᱤᱱ ᱜᱮ ᱩᱠᱤᱞ ᱴᱷᱮᱱ ᱪᱟᱞᱟᱜᱼᱟ, ᱫᱤᱱ ᱜᱮ ᱰᱮᱴ ᱮ ᱜᱤᱰᱤᱭᱟᱢᱟ ᱟᱨ ᱯᱚᱭᱥᱟ ᱡᱚᱢ ᱛᱟᱢᱟ᱾ ᱛᱚ ᱟᱢ ᱨᱮᱸᱜᱮᱡ ᱦᱚᱲ ᱫᱚ ᱚᱠᱟ ᱠᱷᱚᱱ ᱯᱚᱭᱥᱟ ᱮᱢ ᱡᱚᱜᱟᱲᱟ ᱠᱳᱨᱴ ᱨᱮ ᱵᱤᱪᱟᱹᱨ ᱠᱚᱨᱛᱮ ᱜᱮᱞᱮ? ᱩᱱᱠᱩ ᱠᱚ ᱢᱮᱱᱫᱟ, ᱟᱞᱮᱭᱟᱜ ᱦᱚᱸ ᱦᱚᱠ ᱟᱹᱭᱫᱟᱹᱨ ᱥᱚᱝᱵᱤᱫᱷᱟᱱ ᱨᱮ ᱦᱚᱠ ᱟᱹᱭᱫᱟᱹᱨ ᱢᱮᱱᱟᱜ ᱛᱟᱯᱮᱭᱟ᱾ ᱟᱯᱮ ᱫᱚ ᱴᱟᱠᱟ ᱵᱟᱞᱟ ᱦᱚᱲ ᱠᱟᱱᱟ ᱯᱮ, ᱟᱯᱮ ᱫᱚ ᱠᱳᱨᱴ ᱨᱮ ᱟᱹᱭᱤᱱ ᱯᱮ ᱪᱟᱹᱞᱩ ᱫᱟᱲᱮᱭᱟᱜᱼᱟ᱾ ᱢᱮᱱᱠᱷᱟᱱ ᱟᱞᱮ ᱫᱚ ᱠᱟᱹᱢᱤ ᱡᱚᱝ ᱦᱚᱲ ᱠᱟᱱᱟᱞᱮ, ᱟᱞᱮ ᱫᱚ ᱠᱳᱨᱴ ᱨᱮ ᱟᱹᱭᱤᱱ ᱫᱚ ᱵᱟᱞᱮ ᱪᱟᱹᱞᱩ ᱫᱟᱲᱮᱭᱟᱜᱼᱟ᱾ ᱟᱞᱮ ᱫᱚ ᱟᱹᱛᱩ ᱢᱟᱹᱡᱷᱤ ᱴᱷᱮᱱ ᱜᱮᱞᱮ ᱵᱤᱪᱟᱹᱨ ᱞᱮ ᱥᱟᱯᱷᱟᱭ ᱛᱟᱞᱮᱭᱟ᱾ ᱵᱚᱭᱦᱟ ᱵᱚᱭᱦᱟ ᱠᱷᱟᱹᱯᱟᱹᱨᱤ ᱨᱮᱦᱚᱸ, ᱥᱟᱢᱤ ᱥᱛᱨᱤ ᱞᱮ ᱠᱷᱟᱹᱯᱟᱹᱨᱤ ᱨᱮᱦᱚᱸ, ᱟᱹᱛᱩ ᱢᱟᱹᱡᱷᱤ ᱴᱷᱮᱱ ᱜᱮᱞᱮ ᱵᱤᱪᱟᱹᱨ ᱥᱟᱯᱷᱟᱭᱟ, ᱠᱳᱨᱴ ᱫᱚ ᱵᱟᱞᱮ ᱤᱫᱤ ᱛᱟᱞᱮᱭᱟ᱾ ᱠᱳᱨᱴ ᱤᱫᱤ ᱠᱟᱛᱮ ᱜᱮ ᱩᱱᱤᱭᱟᱜ ᱴᱟᱠᱟ ᱠᱷᱚᱨᱪᱟᱜᱼᱟ, ᱤᱧᱟᱹᱜ ᱴᱟᱠᱟ ᱠᱷᱚᱨᱪᱟᱜᱼᱟ, ᱞᱟᱵᱷ ᱦᱩᱭᱩᱜᱼᱟ ᱩᱠᱤᱞᱟᱜ᱾ ᱛᱚ ᱱᱚᱣᱟ ᱵᱤᱪᱟᱹᱨ ᱵᱚᱱ ᱠᱷᱚᱡᱚᱜ ᱠᱟᱱᱟ ᱥᱮ ᱟᱵᱚᱣᱟᱜ ᱢᱟᱹᱡᱷᱤ ᱟᱹᱨᱤ ᱵᱤᱪᱟᱹᱨ ᱵᱚᱱ ᱠᱷᱚᱡᱚᱜ ᱠᱟᱱᱟ? ᱫᱤᱥᱚᱢ ᱦᱚᱲ ᱴᱷᱮᱱ ᱢᱟ ᱟᱯᱮ ᱴᱷᱮᱱ ᱤᱧ ᱱᱚᱣᱟ ᱜᱤᱧ ᱠᱷᱚᱡᱚᱜ ᱠᱟᱱᱟ, ᱱᱚᱣᱟ ᱫᱚᱵᱚᱱ ᱵᱤᱪᱟᱹᱨ ᱥᱟᱯᱷᱟ ᱛᱟᱵᱚᱱ ᱢᱟᱯᱮ᱾